ᱤᱧ ᱛᱮᱜᱮ ᱵᱚᱸᱜᱟ ᱵᱤᱱ ᱥᱮ ᱱᱟᱦᱟᱜ᱾ ᱵᱚᱸᱜᱟ ᱫᱚ ᱪᱷᱤᱲᱟᱹᱣ ᱠᱟᱜᱼᱟ᱾ ᱵᱚᱸᱜᱟ ᱫᱚ ᱪᱷᱤᱲᱟᱹᱣ ᱠᱟᱜᱼᱟ᱾ ᱦᱟᱸᱰᱮ ᱫᱚᱧ ᱵᱚᱸᱜᱟ ᱛᱚᱨᱟ ᱟᱠᱟᱫ, ᱟᱫᱚᱧ ᱥᱟᱨᱮᱡ ᱛᱚᱨᱟ ᱟᱠᱟᱫ ᱥᱮ ᱛᱤᱱᱟᱹᱜ ᱜᱟᱱ ᱵᱟᱦᱟ ᱠᱚᱧ ᱧᱟᱢ ᱠᱮᱫ, ᱪᱮᱨᱦᱟ ᱫᱷᱟᱨᱟ ᱵᱟᱦᱟ᱾ ᱟᱪᱪᱷᱟ, ᱚᱱᱟ ᱪᱮᱨᱦᱟ ᱫᱷᱟᱨᱟ ᱠᱤᱱ ᱧᱮᱞ ᱠᱮᱫ ᱛᱮ ᱪᱮᱨᱦᱟ ᱫᱷᱟᱨᱟ ᱜᱮ ᱚᱱᱟ᱾ ᱟᱹᱵᱤᱱᱟᱜ ᱧᱩᱛᱩᱢ ᱛᱮ ᱪᱮᱨᱦᱟ ᱫᱷᱟᱨᱟ ᱠᱤᱱ ᱧᱮᱞ ᱠᱮᱫ ᱛᱮ᱾ ᱪᱟᱢᱯᱟ ᱵᱟᱦᱟ ᱞᱤᱧ ᱧᱟᱢ ᱠᱮᱜᱼᱟ ᱥᱮ? ᱚᱱᱟ ᱵᱟᱦᱟ ᱵᱟᱭ ᱧᱟᱢᱚᱜᱼᱟ ᱚᱱᱠᱟ᱾ ᱦᱮᱸ? ᱦᱳᱭ, ᱦᱳᱭ᱾ ᱚᱱᱟ ᱫᱚ ᱤᱭᱟᱹ ᱠᱟᱱᱟ᱾ ᱥᱚᱵᱤᱛᱟ᱾ ᱥᱚᱵᱤᱛᱟ᱾ ᱠᱟᱴ᱾ ᱪᱟᱢᱯᱟ, ᱥᱚᱵᱤᱛᱟ, ᱠᱟᱴᱷᱚ ᱪᱚᱢᱯᱟ ᱠᱚ, ᱪᱚᱢᱯᱟ ᱠᱚ᱾ ᱥᱮ ᱛᱚ ᱨᱮᱵᱚᱛᱤ᱾ ᱚᱱᱟ ᱫᱚ ᱤᱭᱟᱹ ᱠᱟᱱᱟ᱾ ᱫᱟᱫᱟᱭ ᱜᱤᱫᱽᱨᱟᱹ᱾ ᱚᱱᱮ ᱩᱱᱠᱩ ᱢᱟ ᱡᱟᱛᱚ ᱠᱚ ᱧᱮᱞ ᱦᱚᱪᱚ ᱠᱮᱫ ᱨᱚᱡᱚᱱᱤᱜᱚᱱᱫᱷᱟ ᱠᱟᱱᱟ᱾ ᱪᱮᱫ ᱜᱮ ᱜᱩ ᱨᱮ ᱦᱩᱭᱩᱜᱼᱟ ᱧᱩᱛᱩᱢ ᱠᱚ ᱢᱮᱱᱮᱜᱼᱟ᱾ ᱟᱫᱚ ᱥᱟᱱᱛᱟᱲ ᱧᱩᱛᱩᱢ ᱜᱩᱞᱟᱹᱪᱤ ᱢᱮᱱᱮᱜᱼᱟ᱾ ᱜᱩᱞᱟᱹᱪᱤ ᱧᱩᱛᱩᱢ ᱠᱟᱱᱟ ᱱᱤᱛᱚᱜ ᱫᱚ᱾ ᱜᱩᱞᱟᱹᱪᱤ ᱴᱩᱰᱩ᱾ ᱤᱧ ᱫᱟᱫᱟ ᱦᱚᱸ ᱢᱟᱹᱭ ᱛᱟᱞᱮ, ᱤᱧ ᱫᱟᱫᱟ ᱢᱮᱱᱟᱜ᱾ ᱠᱩᱲᱤ ᱜᱤᱫᱽᱨᱟᱹ᱾ ᱦᱳᱭ, ᱡᱚᱛᱚ ᱠᱚᱠᱚ ᱧᱮᱞ ᱦᱚᱪᱚ ᱠᱮᱜᱼᱟ, ᱚᱱᱛᱮ ᱢᱟ ᱡᱚᱛᱚ ᱠᱚᱠᱚ ᱧᱮᱞ ᱦᱚᱪᱚ ᱪᱮᱫ᱾ ᱦᱮᱸ᱾ ᱮᱱᱠᱷᱟᱱ ᱜᱮ ᱠᱚᱨᱮ ᱜᱩ ᱠᱚᱨᱮ ᱞᱟᱜᱟᱜᱼᱟ᱾ ᱟᱫᱚ ᱜᱮᱞᱮ ᱨᱟᱱᱤ, ᱪᱷᱟᱴ ᱤᱧ ᱢᱮᱛᱟ ᱠᱟᱱᱟ ᱜᱮᱞᱮ ᱨᱟᱱᱤ ᱠᱚ᱾ ᱟᱫᱚ ᱢᱮᱱᱟ ᱜᱩᱞᱟᱹᱪᱤ᱾ ᱦᱳᱭ, ᱜᱩᱞᱟᱹᱪᱤ ᱠᱷᱟᱱ ᱫᱚ ᱴᱷᱤᱠ ᱜᱮᱭᱟ ᱛᱚᱵᱮ ᱠᱷᱟᱱ᱾ ᱚᱱᱟ ᱜᱩᱞᱟᱹᱪᱤ ᱠᱚ᱾ ᱜᱩᱞᱟᱹᱪᱤ᱾ ᱜᱩᱞᱟᱹᱪᱤ ᱫᱚ ᱥᱟᱹᱨᱤ ᱤᱭᱟᱹ ᱠᱚᱫᱚ ᱵᱟᱭ ᱤᱭᱟᱹ ᱵᱚᱸᱜᱟ, ᱚᱸᱰᱮ ᱵᱚᱸᱜᱟ᱾ ᱜᱩᱞᱟᱹᱪᱤ᱾ ᱟᱵᱚ ᱢᱟ ᱡᱚᱛᱚ ᱠᱷᱚᱱ ᱵᱮᱥ, ᱤᱭᱟᱹ ᱠᱟᱱᱟ᱾ ᱜᱩᱞᱟᱹᱪᱤ ᱜᱮ᱾ ᱵᱚᱸᱜᱟ ᱵᱩᱨᱩ᱾ ᱵᱚᱸᱜᱟ ᱵᱩᱨᱩ᱾ ᱢᱟ, ᱤᱭᱟᱹ ᱢᱟ᱾ ᱢᱟᱱᱮ ᱤᱭᱟᱹ ᱢᱟ᱾ ᱴᱷᱤᱠ ᱜᱮᱭᱟ, ᱦᱟᱯᱮ ᱵᱚ ᱯᱷᱳᱱ ᱞᱮᱜᱮ᱾ ᱩᱱᱠᱩ ᱦᱮᱢᱵᱨᱚᱢ ᱦᱚᱲ ᱠᱚ ᱯᱷᱳᱱᱟ, ᱟᱨ ᱠᱚ ᱯᱷᱳᱱᱟ᱾ ᱯᱮᱲᱟ ᱟᱠᱟᱱ ᱫᱚᱯᱮ᱾ ᱡᱚᱦᱟᱨ ᱜᱮ᱾ ᱦᱮᱸ? ᱦᱮᱸ, ᱵᱚᱸᱜᱟ ᱵᱩᱨᱩ ᱨᱮ ᱪᱮᱫ ᱵᱷᱟᱹᱭ? ᱚᱸᱰᱮ ᱫᱷᱤᱨᱤ ᱛᱟᱦᱮᱸ ᱠᱟᱱᱟ, ᱚᱱᱛᱮ ᱨᱮ ᱫᱷᱤᱨᱤ ᱛᱟᱦᱮᱸ ᱠᱟᱱᱟ᱾ ᱫᱷᱤᱨᱤ ᱛᱟᱦᱮᱸ ᱠᱟᱱᱟ ᱚᱱᱛᱮ ᱨᱮ ᱫᱚᱦᱚ ᱫᱚ᱾ ᱜᱟᱱᱚᱜ ᱜᱮᱭᱟ᱾ ᱮᱱᱛᱮ ᱨᱮ ᱚᱸᱰᱮ ᱜᱟᱱᱚᱜᱼᱟ᱾ ᱢᱟᱥᱮ ᱱᱟᱜ᱾ ᱟᱵᱚ ᱫᱚ ᱛᱤᱥ ᱦᱚᱸ ᱵᱟᱭ ᱟᱹᱥᱩᱞ ᱵᱚᱱᱟ᱾ ᱟᱹᱫᱤᱵᱟᱹᱥᱤ ᱞᱟᱠᱪᱟᱨ ᱥᱩᱛᱨᱮᱫ ᱫᱚ ᱯᱩᱨᱟᱹ ᱥᱮᱢᱞᱮᱫ ᱫᱚ ᱯᱩᱨᱟᱹ ᱳᱠᱮ᱾ ᱦᱮᱞᱳ᱾ ନାଇଁ, ମୁଁ ଘରେ ଛାଡ଼ିକି ଏଇଠି ଗୁରୁ ମହିର ପୂଜା କରୁଥିଲି। ᱱᱚᱣᱟ ᱫᱚ ᱠᱟᱞᱪᱟᱨ ᱥᱮᱠᱨᱮᱴᱟᱨᱤ ᱵᱚᱱ ᱤᱭᱟᱹ ᱪᱮ? ᱦᱮᱸ? ᱚᱱᱟ ᱵᱮᱜᱽ ᱨᱮ ᱯᱟᱞᱮ ᱥᱚᱢᱚᱭ ᱵᱟᱹᱱᱩᱜᱼᱟ᱾ ᱵᱟᱝ, ᱚᱱᱟ ᱪᱟᱵᱟ ᱠᱟᱛᱮ ᱱᱚᱣᱟ ᱵᱚᱱ ᱵᱟᱛᱨᱟᱜᱼᱟ᱾ ᱱᱚᱣᱟ ᱤᱭᱟᱹ ᱠᱟᱛᱮ᱾ ᱱᱚᱣᱟ ᱫᱚ ᱦᱟᱸᱜ ᱤᱭᱟᱹ, ᱦᱮᱸ᱾ ᱥᱴᱮᱡ ᱧᱩᱛᱩᱢ ᱛᱮ᱾ ᱥᱴᱮᱡ ᱧᱩᱛᱩᱢ ᱛᱮ᱾ ᱴᱳᱴᱟᱞ ᱩᱛᱟᱹᱨᱚᱜ ᱢᱟ᱾ ᱚᱱᱟ ᱤᱭᱟᱹ ᱛᱮᱠᱚ ᱟᱸᱫᱷᱚᱲ ᱩᱛᱟᱹᱨᱚᱜ ᱢᱟ᱾ ᱟᱸᱫᱷᱚᱲᱚᱜ ᱢᱟ ᱜᱮ᱾ ᱛᱚᱵᱮ ᱮᱱᱟᱝ ᱠᱚ ᱦᱮᱸ, ᱪᱮᱫ ᱞᱮᱠᱟ ᱴᱷᱟᱹᱣᱱᱟ ᱱᱤᱛᱚᱜ? ᱯᱩᱨᱟᱹ ᱫᱚ ᱱᱟᱜ ᱚᱱᱟ ᱢᱮᱱ ᱩᱛᱟᱹᱨ ᱟᱠᱟᱱᱟ, ᱜᱚᱢᱠᱮ ᱴᱷᱮᱱᱤᱧ ᱢᱮᱱ ᱩᱛᱟᱹᱨ ᱟᱠᱟᱱᱟ, ᱜᱩᱨᱩ ᱠᱟᱱᱟ᱾ ᱵᱟᱝ, ᱟᱹᱵᱤᱱ ᱧᱮᱞ ᱠᱚᱵᱤᱱ ᱥᱮ, ᱱᱩᱠᱩ ᱫᱤᱠᱩ ᱠᱚ ᱟᱹᱛᱷᱟᱹᱲᱤ ᱢᱟᱹᱭᱤᱠ ᱥᱩᱛᱩᱜ ᱥᱟᱣᱩᱱᱰ ᱠᱟᱜᱼᱟ᱾ ᱟᱵᱚ ᱵᱚ ᱟᱸᱫᱷᱚᱲ ᱞᱮᱱᱠᱷᱟᱱ ᱪᱮᱫ ᱪᱤᱠᱟᱹᱭᱮᱱᱟ? ᱚᱠᱟ ᱟᱵᱚᱣᱟᱜ ᱯᱩᱨᱟᱹ ᱥᱟᱣᱩᱱᱰ ᱠᱟᱱ ᱫᱚ᱾ ᱦᱳᱭ, ᱚᱱᱠᱟ ᱜᱮ ᱦᱩᱭ ᱠᱟᱱᱟ᱾ ᱛᱮᱦᱮᱧ ᱫᱚ, ᱛᱮᱦᱮᱧ ᱚᱱᱟ ᱦᱚᱸ ᱢᱤᱞᱚᱱ ᱯᱟᱠᱮᱴ ᱞᱤᱧ ᱪᱟᱞᱟᱣ ᱞᱮᱱᱟ, ᱯᱨᱳᱜᱨᱟᱢ, ᱚᱸᱰᱮ ᱯᱩᱨᱟᱹ ᱟᱸᱡᱚᱢ᱾ ᱵᱟᱦᱨᱮ ᱵᱚᱠᱥ ᱮᱢ ᱟᱠᱟᱱ ᱫᱚ᱾ ᱦᱳᱭ, ᱦᱳᱭ᱾ ᱤᱧ ᱚᱱᱟ ᱢᱤᱞᱚᱱ ᱢᱟᱨᱠᱮᱴ ᱥᱮᱫ ᱤᱧ ᱪᱟᱞᱟᱣ ᱞᱮᱱᱟ᱾ ᱦᱳᱭ, ᱵᱨᱟᱦᱟ, ᱤᱧ ᱪᱟᱞᱟᱣ ᱞᱮᱱᱟ᱾ ᱥᱟᱭᱤᱰ ᱫᱚ, ᱥᱟᱭᱤᱰ ᱫᱚ᱾ ᱢᱟ, ᱪᱤᱠᱟᱹ ᱢᱮᱱᱟᱜ ᱚᱱᱟ ᱟᱹᱵᱤᱱᱟᱜ ᱠᱮᱢᱮᱨᱟ ᱴᱷᱤᱠ ᱜᱮᱭᱟ? ᱵᱮᱴᱨᱤ ᱛᱟᱹᱞᱤᱧ ᱠᱚᱢᱡᱳᱨ ᱟᱠᱟᱱᱟ ᱚᱱᱟ᱾ ᱤᱭᱟᱹ ᱠᱟᱱ ᱦᱮᱸ? ᱠᱟᱥᱴᱚᱢᱟᱨ ᱠᱮᱭᱟᱨ ᱦᱟᱸᱜ ᱞᱤᱧ ᱦᱚᱦᱚ ᱟᱠᱟᱫ ᱠᱚᱫᱚ, ᱛᱤᱥ ᱠᱚ ᱵᱷᱮᱡᱟ ᱟᱹᱞᱤᱧ ᱠᱟᱱᱟ᱾ ᱟᱫᱚ ᱢᱳᱵᱟᱭᱤᱞ ᱛᱮᱵᱚᱱ ᱜᱟᱱᱟ, ᱥᱴᱮᱱᱰ ᱞᱟᱜᱟᱣ ᱠᱟᱛᱮ ᱢᱳᱵᱟᱭᱤᱞ ᱛᱮᱵᱚᱱ ᱜᱟᱱᱟ᱾ ᱦᱳᱭ, ᱦᱳᱭ᱾ ᱱᱚᱰᱮ ᱜᱮ, ᱱᱚᱰᱮ ᱜᱮ᱾ ᱵᱟᱝ, ᱤᱭᱟᱹ,